ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱯᱮ᱾ ᱛᱚᱵᱮ ᱛᱮᱦᱮᱧ ᱠᱷᱚᱱ ᱥᱟᱱᱛᱟᱲ ᱵᱟᱯᱴᱤᱥᱴ ᱭᱩᱛᱷ ᱵᱟᱭᱵᱮᱞ ᱠᱞᱟᱥ ᱫᱚ ᱛᱮᱦᱮᱧ ᱠᱷᱚᱱ ᱮᱦᱚᱵ ᱮᱱᱟ᱾ ᱟᱨ ᱱᱚᱣᱟ ᱫᱚ ᱠᱟᱱᱯᱩᱨ ᱵᱟᱯᱴᱤᱥᱴ ᱢᱟᱱᱰᱤ ᱨᱮ ᱦᱩᱭᱩᱜ ᱠᱟᱱᱟ᱾ ᱟᱫᱚ ᱫᱮᱞᱟᱧ ᱧᱮᱞ ᱦᱚᱪᱚ ᱵᱚᱱᱟ ᱛᱤᱱᱟᱹᱜ ᱜᱟᱱ ᱰᱮᱞᱤᱜᱮᱴ ᱥᱮ ᱛᱤᱱᱟᱹᱜ ᱜᱟᱱ ᱜᱤᱫᱽᱨᱟᱹ ᱠᱚᱠᱚ ᱦᱮᱡ ᱠᱟᱱᱟ, ᱭᱩᱛᱷ ᱠᱚᱠᱚ ᱦᱮᱡ ᱠᱟᱱᱟ᱾ ᱟᱫᱚ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱩᱭ ᱥᱟᱨ ᱦᱚᱸᱭ ᱦᱮᱡ ᱮᱱᱟ, ᱟᱫᱚ ᱫᱮᱞᱟᱧ ᱧᱟᱯᱟᱢ ᱞᱟᱹᱜᱤᱫ ᱟᱛᱟᱝ ᱟᱹᱜᱩᱭᱟ᱾ ᱱᱚᱸᱰᱮ ᱫᱚ ᱨᱮᱡᱤᱥᱴᱨᱮᱥᱚᱱ ᱦᱩᱭᱩᱜ ᱠᱟᱱᱟ, ᱨᱮᱡᱤᱥᱴᱨᱮᱥᱚᱱᱚᱜ ᱠᱟᱱᱟ ᱠᱚ᱾ ᱛᱚᱵᱮ ᱯᱨᱮᱡᱽ ᱮᱱᱰ ᱣᱚᱨᱥᱤᱯ ᱦᱚᱸ ᱮᱦᱚᱵ ᱮᱱᱟ ᱟᱨ ᱱᱤᱛᱚᱜ ᱫᱚ ᱠᱞᱟᱥ ᱥᱮᱫ ᱞᱮ ᱞᱟᱦᱟ ᱤᱫᱤᱜᱼᱟ᱾ ᱯᱨᱤᱛᱷᱚᱠ, ᱯᱨᱤᱛᱷᱚᱠ, ছেপাৰেশ্যন, ছেপাৰেশ্যন, ফ্ৰী। ইংলিছত কৈছে, ইয়া, পাহৰিলে। এই বাইবেলটো কি কৈছে? তোমালোকে সকলো কি? বেয়া কাম, মন্দ, মন্দ বুলি শব্দ দিছে আৰু মন্দ বুলি। এই মন্দটো বেয়া, বেয়া। তোমালোকে সকলো মন্দৰ পৰা, তাৰমানে সকলো বেয়া কামৰ পৰা পৃথককে থাকা, ছেপাৰেট, ছেপাৰেট, একদম দূৰ থাকা। ᱛᱚᱵᱮ ᱱᱤᱛᱚᱜ ᱫᱚ ᱚᱠᱟᱴᱟᱜ ᱠᱞᱟᱥ ᱦᱩᱭᱮᱱ, ᱚᱱᱟ ᱨᱮᱭᱟᱜ ᱜᱮ ᱢᱤᱫᱴᱮᱡ ᱜᱨᱩᱯ ᱰᱤᱥᱠᱟᱥᱚᱱ ᱦᱩᱭᱩᱜ ᱠᱟᱱᱟ, ᱢᱟᱱᱮ ᱪᱮᱫ ᱠᱚ ᱵᱩᱡᱷᱟᱹᱣ ᱠᱮᱫᱟ ᱟᱨ ᱢᱤᱫ ᱵᱟᱨ ᱠᱩᱭᱥᱚᱱ ᱠᱚ ᱮᱢ ᱠᱟᱜ ᱠᱚᱣᱟ, ᱚᱱᱟ ᱠᱚ ᱰᱤᱥᱠᱟᱥᱚᱱ ᱠᱟᱛᱮ ᱱᱚᱰᱮ ᱮᱱᱥᱟᱨ ᱱᱩᱠᱩ ᱠᱚ ᱮᱢᱟ᱾ ᱱᱚᱰᱮ ᱮ, ᱵᱤ, ᱥᱤ ᱯᱮᱭᱟ ᱜᱨᱩᱯ ᱢᱮᱱᱟᱜ ᱠᱚᱣᱟ᱾ ᱟᱫᱚ ᱱᱩᱠᱩ ᱥᱚᱢᱚᱭ ᱮᱢ ᱠᱟᱜ ᱠᱚᱣᱟ 20 ᱢᱤᱱᱤᱴ᱾ সেইটোৱে ঈশ্বৰৰ ইচ্ছা। ঈশ্বৰৰ ইচ্ছা সেইটোৱে। প্ৰথম নাম্বাৰ 1, নিজকে চিনি পাব লাগে। ᱛᱚᱵᱮ ᱱᱤᱛᱚᱜ ᱫᱚ ᱢᱟᱱᱮ ᱠᱞᱟᱥ ᱠᱷᱚᱱ ᱫᱚᱞᱮ ᱪᱷᱩᱴᱤ ᱦᱟᱛᱟᱲ ᱠᱟᱱᱟ, ᱢᱟᱱᱮ ᱞᱟᱧᱪ ᱢᱮᱱᱟᱜᱼᱟ ᱢᱟᱸᱡᱟᱱ᱾ ᱟᱨ ᱛᱷᱚᱲᱟ ᱧᱮᱞ ᱦᱚᱪᱚ ᱵᱚᱱᱟ ᱡᱚᱢ ᱨᱮᱭᱟᱜ ᱵᱮᱵᱚᱥᱛᱷᱟ ᱪᱮᱫ ᱞᱮᱠᱟ ᱦᱩᱭᱩᱜ ᱠᱟᱱᱟ, ᱚᱠᱟ ᱠᱚᱨᱮ ᱠᱚ ᱡᱚᱢ ᱮᱫᱟ, ᱫᱮᱞᱟ ᱵᱚᱱ ᱧᱮᱞ ᱠᱚᱣᱟ᱾ ᱛᱚᱵᱮ ᱤᱧ ᱦᱚᱸᱧ ᱡᱚᱢ ᱞᱟᱹᱜᱤᱫ, ᱟᱫᱚ ᱱᱚᱛᱮ ᱨᱮ ᱢᱟᱨᱟᱝ ᱯᱮᱲᱟ ᱥᱟᱶ ᱛᱮᱜᱮ ᱤᱧ ᱫᱚᱧ ᱫᱩᱲᱩᱵᱚᱜᱼᱟ᱾ ᱱᱚᱛᱮ ᱨᱮᱞᱮ ᱡᱚᱢᱟ ᱟᱞᱮ ᱫᱚ ᱱᱚᱰᱮ ᱥᱯᱮᱥᱟᱞ ᱧᱚᱜ᱾ ᱟᱫᱚ ᱟᱞᱮ ᱫᱚ ᱱᱚᱜᱼᱚ ᱱᱚᱰᱮ ᱞᱮ ᱫᱩᱲᱩᱵ ᱠᱟᱱᱟ, ᱱᱚᱜᱼᱚ ᱱᱚᱣᱟ ᱫᱚ ᱤᱧ ᱠᱟᱹᱱᱟᱹᱧ ᱟᱨ ᱱᱩᱠᱤᱱ ᱯᱮᱲᱟ ᱦᱚᱲ ᱢᱮᱱᱟᱜ ᱠᱤᱱᱟᱹ᱾ ᱟᱨ ᱱᱚᱛᱮ ᱨᱮᱜᱮ ᱟᱞᱮ ᱫᱚᱞᱮ ᱡᱚᱢᱮᱫ ᱠᱟᱱᱟ᱾ ᱛᱚᱵᱮ ᱫᱟᱠᱟ ᱩᱛᱩ ᱥᱮᱫ ᱦᱚᱸᱧ ᱧᱮᱞ ᱦᱚᱪᱚ ᱵᱚᱱᱟ, ᱪᱮᱫ ᱞᱮᱠᱟ ᱠᱚ ᱛᱮᱭᱟᱨ ᱵᱟᱥᱟᱝ ᱠᱮᱫᱟ, ᱪᱮᱫ ᱞᱮᱠᱟ ᱢᱮᱱᱟᱜᱼᱟ᱾ ᱛᱷᱚᱲᱟ ᱫᱮᱞᱟ ᱚᱱᱛᱮ ᱦᱚᱸᱵᱚᱱ ᱧᱮᱞ ᱠᱟᱜ ᱨᱮᱜᱮ᱾ ᱥᱳ, ᱦᱚᱸᱜᱼᱚᱭ ᱯᱮ ᱧᱮᱞ ᱮᱫᱟ, ᱡᱤᱞ ᱠᱚ ᱵᱟᱹᱴᱤ ᱨᱮᱠᱚ ᱞᱩ ᱠᱟᱫᱟ ᱟᱨ ᱱᱩᱠᱩ ᱦᱟᱹᱴᱤᱧ ᱦᱚᱲ ᱠᱚ᱾ ᱟᱫᱚ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱵᱤᱡ ᱜᱤᱧ ᱩᱫᱩᱜ ᱫᱟᱲᱮᱭᱟᱵᱚᱱ ᱠᱟᱱᱟ᱾ ᱟᱨᱦᱚᱸ ᱥᱮᱠᱮᱱᱰ ᱵᱷᱤᱰᱤᱭᱳ ᱨᱮ ᱠᱚᱭᱚᱜ ᱦᱚᱨ ᱵᱚᱱ ᱛᱟᱦᱮᱱᱟ, ᱮᱱᱮᱡ ᱥᱮᱨᱮᱧ ᱠᱚᱧ ᱩᱫᱩᱜ ᱵᱚᱱᱟ ᱦᱟᱸᱜ᱾